ᱥᱟᱹᱜᱩᱱ ᱡᱚᱦᱟᱨ᱾ ᱱᱚᱣᱟ ᱵᱷᱤᱰᱤᱭᱳ ᱨᱮᱵᱚᱱ ᱧᱮᱞ ᱠᱤᱱᱟ ᱪᱮᱫ ᱞᱮᱠᱟ ᱠᱤᱱ ᱫᱤᱥᱚᱢ ᱦᱚᱲ ᱛᱟᱞᱟᱨᱮ ᱚᱞ ᱪᱤᱠᱤ ᱨᱮᱭᱟᱜ ᱵᱷᱮᱯᱮᱜᱮᱫ, ᱩᱱᱠᱤᱱᱟᱜ ᱪᱟᱯᱞᱩᱥᱤ ᱚᱠᱟᱨᱮ ᱪᱮᱫ ᱠᱤᱱ ᱪᱟᱞᱟᱠᱤᱭᱮᱜᱼᱟ, ᱚᱱᱟ ᱵᱚᱱ ᱧᱮᱞᱟ᱾ ᱩᱱᱠᱤᱱᱟᱜ ᱵᱷᱤᱰᱤᱭᱳ ᱵᱚᱱ ᱧᱮᱞ ᱞᱮᱜᱮ᱾ ᱫᱮᱞᱟ᱾ ᱛᱚᱵᱮ ᱢᱟᱱᱚᱛᱟᱱ ᱠᱚ, ᱛᱮᱦᱮᱧ ᱱᱚᱜᱼᱚᱭ ᱵᱷᱤᱰᱤᱭᱳ ᱵᱮᱱᱟᱣ ᱦᱩᱭᱩᱜ ᱠᱟᱱ, ᱱᱚᱣᱟ ᱫᱚ ᱮᱠᱮᱱ ᱟᱯᱮ ᱠᱚ ᱵᱟᱠᱷᱨᱟ ᱛᱮᱜᱮ᱾ 5typo.com ᱨᱮᱧ ᱦᱮᱡ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ, ᱱᱚᱰᱮ ᱚᱞ ᱪᱤᱠᱤ ᱥᱠᱨᱤᱯᱴ ᱵᱟᱵᱚᱞ ᱚᱞ ᱠᱟᱱᱟ᱾ ᱱᱚᱰᱮ ᱛᱤᱥᱮ ᱡᱟᱱᱟᱢ ᱞᱮᱱᱟ ᱟᱨ ᱛᱤᱥ ᱚᱞ ᱪᱤᱠᱤ ᱞᱤᱯᱤ ᱪᱷᱟᱯᱟᱣ ᱠᱟᱫᱟ, ᱚᱱᱟ ᱠᱚᱜᱮ ᱚᱞ ᱢᱮᱱᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱚᱞ ᱪᱤᱠᱤ ᱞᱮᱴᱟᱨᱥ ᱱᱚᱰᱮ ᱱᱚᱜᱼᱚᱭ ᱢᱮᱱᱟᱜᱼᱟ᱾ ᱟᱫᱚ ᱱᱚᱰᱮ ᱜᱮ ᱤᱧ ᱢᱚᱡᱽ ᱛᱮ ᱵᱩᱡᱷᱟᱹᱣ ᱯᱮ ᱨᱮᱭᱟᱜ ᱤᱧ ᱠᱩᱨᱩᱢᱩᱴᱩᱭᱟ᱾ ᱱᱚᱜᱼᱚᱭ ᱵᱟᱨᱭᱟ ᱥᱮᱨᱢᱟ ᱨᱚᱝ ᱫᱟᱜᱽ ᱛᱟᱞᱟ ᱨᱮᱵᱚᱱ ᱧᱮᱞ ᱫᱟᱲᱮᱭᱟᱜ ᱠᱟᱱᱟ ᱟᱠᱷᱚᱨ ᱠᱚ᱾ ᱱᱚᱣᱟ ᱠᱚ ᱟᱠᱷᱚᱨ ᱫᱚ ᱪᱮᱛᱟᱱ ᱚᱞ ᱪᱤᱠᱤ ᱛᱮ ᱚᱞ ᱢᱮᱱᱟᱜᱼᱟ, ᱟᱨ ᱚᱱᱟ ᱞᱟᱛᱟᱨ ᱞᱟᱭᱤᱱ ᱛᱮᱵᱚᱱ ᱧᱮᱞ ᱞᱮᱠᱷᱟᱡ ᱱᱚᱣᱟ ᱫᱚ ᱚᱱᱟ ᱨᱮᱭᱟᱜ ᱟᱲᱟᱝ ᱜᱮ ᱨᱳᱢᱟᱱ ᱟᱠᱷᱚᱨ ᱛᱮ ᱚᱞ ᱢᱮᱱᱟᱜᱼᱟ᱾ ᱟᱨ ᱚᱱᱟ ᱯᱟᱱᱛᱮ ᱨᱮᱜᱮ ᱠᱳᱥᱴᱟᱠ ᱨᱮ, ᱠᱟᱹᱴᱤᱡ ᱠᱳᱥᱴᱟᱠ ᱨᱮᱵᱚᱱ ᱧᱮᱞ ᱠᱮᱭᱟ, ᱚᱱᱟ ᱫᱚ ᱚᱱᱟ ᱪᱤᱠᱤ ᱟᱠᱷᱚᱨ ᱪᱮᱫ ᱞᱮᱠᱟ ᱟᱲᱟᱝᱚᱜ ᱠᱟᱱᱟ, ᱚᱱᱟ ᱨᱮᱭᱟᱜ ᱤᱱᱴᱟᱨᱱᱮᱥᱱᱟᱞ ᱯᱷᱳᱱᱮᱴᱤᱠ ᱟᱞᱯᱷᱟᱵᱮᱴ ᱠᱟᱱᱟ᱾ ᱟᱨ ᱤᱱᱟᱹ ᱠᱟᱛᱮ ᱚᱱᱟ ᱠᱷᱚᱡ ᱞᱟᱛᱟᱨ ᱚᱱᱟ ᱞᱟᱹᱴᱩ ᱠᱳᱥᱴᱟᱠ ᱨᱮᱵᱚᱱ ᱧᱮᱞ ᱫᱟᱲᱮᱭᱟᱜ ᱠᱟᱱᱟ᱾ ᱱᱚᱣᱟ ᱫᱚ ᱛᱤᱱ ᱡᱚᱠᱷᱟᱱ ᱱᱚᱣᱟ ᱠᱚ ᱪᱤᱠᱤ ᱟᱠᱷᱚᱨ ᱛᱮ ᱢᱤᱫᱴᱮᱱ ᱥᱟᱵᱟᱫ ᱥᱮ ᱣᱟᱨᱰ ᱛᱮᱭᱟᱨᱚᱜ ᱠᱟᱱᱟ, ᱩᱱ ᱡᱚᱠᱷᱚᱡ ᱪᱮᱫ ᱞᱮᱠᱟ ᱟᱲᱟᱝᱚᱜ ᱠᱟᱱᱟ, ᱚᱱᱟ ᱠᱚ ᱨᱮᱭᱟᱜ ᱤᱱᱴᱟᱨᱱᱮᱥᱱᱟᱞ ᱯᱷᱳᱱᱮᱴᱤᱠ ᱟᱞᱯᱷᱟᱵᱮᱴ ᱥᱚᱝᱠᱮᱛ ᱠᱟᱱᱟ᱾ ᱚ, ᱟᱡ, ᱤ, ᱩᱫ, ᱚᱵ, ᱱᱚᱣᱟ ᱠᱚ ᱨᱮᱭᱟᱜ ᱟᱲᱟᱝ ᱫᱚ ᱵᱟᱨᱭᱟ ᱠᱟᱛᱮ ᱦᱩᱭᱩᱜ ᱠᱟᱱᱟ᱾ ᱛᱤᱱ ᱡᱚᱠᱷᱚᱡ ᱱᱚᱣᱟ ᱟᱨᱟᱜ ᱫᱟᱜᱽ ᱛᱮᱧ ᱜᱷᱮᱨᱟᱣ ᱟᱹᱪᱩᱨ ᱠᱟᱜ ᱟᱠᱷᱚᱨ ᱠᱚ ᱛᱟᱞᱟᱨᱮ ᱥᱮ ᱢᱩᱪᱟᱹᱫ ᱨᱮ ᱦᱮᱡ ᱞᱮᱱᱠᱷᱟᱱ ᱫᱚ ᱚᱱᱮ ᱚᱱᱠᱟ ᱱᱚᱣᱟ ᱨᱮᱭᱟᱜ ᱟᱲᱟᱝ ᱫᱚ ᱵᱟᱨ ᱨᱚᱠᱚᱢ ᱦᱩᱭᱩᱜ ᱠᱟᱱᱟ᱾ ᱫᱮᱞᱟ ᱱᱚᱣᱟ ᱚᱱᱚᱬᱦᱮᱧ ᱯᱟᱲᱦᱟᱣ ᱟᱸᱡᱚᱢ ᱵᱚᱱᱟ, ᱟᱨ ᱚᱠᱟ ᱠᱚ ᱥᱟᱵᱟᱫ ᱨᱮ ᱱᱚᱣᱟ ᱠᱚ ᱟᱠᱷᱚᱨ ᱨᱮᱭᱟᱜ ᱟᱲᱟᱝ ᱪᱮᱫ ᱞᱮᱠᱟ ᱦᱩᱭᱩᱜ ᱠᱟᱱᱟ, ᱚᱱᱟᱜᱤᱧ ᱵᱩᱡᱷᱟᱹᱣ ᱵᱚᱱᱟ᱾ ᱛᱚᱵᱮ ᱥᱟᱱᱛᱟᱞ ᱯᱟᱨᱜᱟᱱᱟ ᱨᱮᱱ ᱚᱠᱚᱭ ᱚᱞᱪᱤᱠᱤ ᱪᱮᱫ ᱠᱟᱜ, ᱩᱱᱤ ᱦᱚᱲ ᱫᱚ ᱱᱚᱣᱟ ᱱᱚᱝᱠᱟᱭ ᱯᱟᱲᱦᱟᱣᱟ, ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜᱽ ᱢᱮ, ᱜᱟᱹᱭ ᱜᱚᱲᱟ ᱠᱟᱰᱟ ᱜᱚᱲᱟ ᱜᱩᱨᱤᱡ ᱜᱮᱡ ᱢᱮ᱾ ᱱᱚᱣᱟ ᱚᱱᱚᱬᱦᱮᱧ ᱯᱟᱲᱦᱟᱣ ᱟᱸᱡᱚᱢ ᱟᱵᱚᱱ, ᱚᱱᱟ ᱚᱱᱚᱬᱦᱮ ᱨᱮᱭᱟᱜ ᱞᱟᱛᱟᱨ ᱨᱮ ᱚᱠᱟ ᱟᱨᱟᱜ ᱫᱟᱜᱽ ᱵᱤᱞᱤᱯᱚᱜ ᱠᱟᱱᱟ, ᱚᱱᱟᱴᱟᱜ ᱥᱟᱵᱟᱫ ᱯᱮ ᱫᱷᱮᱭᱟᱱ ᱛᱟᱵᱚᱱᱟ᱾ ᱛᱚᱵᱮ ᱥᱟᱱᱛᱟᱞ ᱯᱟᱨᱜᱟᱱᱟ ᱨᱮᱱ ᱜᱮ ᱚᱠᱚᱭ ᱦᱚᱲ ᱚᱞᱪᱤᱠᱤ ᱠᱷᱩᱵ ᱵᱟᱭ ᱵᱟᱲᱟᱭᱟ, ᱮᱠᱮᱱ ᱩᱱᱤ ᱫᱚ ᱪᱤᱠᱤ ᱨᱮᱭᱟᱜ ᱟᱠᱷᱚᱨ ᱟᱲᱟᱝ ᱜᱮᱭ ᱪᱮᱫ ᱠᱟᱫᱟ, ᱩᱱᱤ ᱫᱚ ᱪᱮᱫ ᱞᱮᱠᱟᱭ ᱯᱟᱲᱦᱟᱣᱟ? ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜᱽ ᱢᱮ, ᱜᱟᱹᱭ ᱜᱚᱲᱟ ᱠᱟᱰᱟ ᱜᱚᱲᱟ ᱜᱩᱨᱤᱡ ᱜᱮᱡ ᱢᱮ᱾ ᱛᱚᱵᱮ ᱱᱚᱰᱮ ᱵᱚᱱ ᱢᱮᱱ ᱫᱟᱲᱮ ᱠᱮᱭᱟ, ᱱᱚᱣᱟ ᱥᱟᱵᱟᱫ ᱫᱚ ᱵᱟᱨ ᱨᱚᱠᱚᱢ ᱛᱮ ᱟᱲᱟᱝᱚᱜ ᱠᱟᱱᱟ᱾ ᱢᱤᱫᱴᱮᱱ ᱫᱚ ᱦᱩᱭᱩᱜ ᱠᱟᱱᱟ ᱜᱩᱨᱤᱡ ᱟᱨ ᱢᱤᱫᱴᱮᱱ ᱫᱚ ᱜᱩᱨᱤᱡᱽ᱾ ᱛᱚᱵᱮ ᱱᱚᱰᱮ ᱥᱟᱱᱛᱟᱞ ᱯᱟᱨᱜᱟᱱᱟ ᱨᱮᱭᱟᱜ ᱯᱩᱥᱴᱟᱹᱣ ᱨᱚᱲ ᱟᱲᱟᱝ ᱛᱮᱫᱚ ᱦᱩᱭᱩᱜᱼᱟ, ᱱᱚᱣᱟ ᱨᱮᱭᱟᱜ ᱟᱲᱟᱝ ᱫᱚ ᱜᱩᱨᱤᱡ᱾ ᱜᱩᱨᱤᱡ ᱟᱨ ᱜᱩᱨᱤᱡᱽ ᱥᱟᱵᱟᱫ ᱵᱩᱡᱷᱟᱹᱣ ᱞᱟᱦᱟᱨᱮ ᱱᱚᱰᱮ ᱢᱤᱫᱴᱮᱱ ᱥᱟᱵᱟᱫ ᱵᱚᱱ ᱧᱮᱞᱟ, ᱡᱚᱜ᱾ ᱡᱚᱜ ᱥᱟᱵᱟᱫ ᱟᱨ ᱜᱩᱨᱤᱡ ᱥᱟᱵᱟᱫ ᱨᱮ ᱱᱚᱰᱮ ᱢᱤᱫᱴᱮᱱ ᱟᱠᱷᱚᱨ ᱵᱚᱱ ᱧᱮᱞ ᱠᱮᱭᱟ, ᱚᱱᱟ ᱫᱚ ᱦᱩᱭᱩᱜ ᱠᱟᱱᱟ ᱟᱡ᱾ ᱡᱚᱜ ᱥᱟᱵᱟᱫ ᱨᱮᱭᱟᱜ ᱮᱦᱚᱵ ᱟᱠᱷᱚᱨ ᱫᱚ ᱠᱟᱱᱟ ᱟᱡ᱾ ᱜᱩᱨᱤᱡ ᱥᱟᱵᱟᱫ ᱨᱮᱭᱟᱜ ᱢᱩᱪᱟᱹᱫ ᱟᱠᱷᱚᱨ ᱦᱚᱸ ᱟᱡ ᱠᱟᱱᱟ᱾ 1 ᱱᱚᱢᱵᱚᱨ ᱥᱟᱵᱟᱫ ᱨᱮᱵᱚᱱ ᱧᱮᱞ ᱠᱮᱭᱟ ᱡᱚᱜ, ᱟᱨ 2 ᱱᱚᱢᱵᱚᱨ ᱥᱟᱵᱟᱫ ᱨᱮᱵᱚᱱ ᱧᱮᱞ ᱠᱮᱭᱟ ᱜᱩᱨᱤᱡ᱾ ᱱᱚᱣᱟ ᱠᱤᱱ ᱵᱟᱱᱟᱨ ᱥᱟᱵᱟᱫ ᱢᱚᱡᱽ ᱛᱮᱵᱚᱱ ᱯᱟᱲᱦᱟᱣ ᱠᱟᱛᱮ ᱵᱚᱱ ᱟᱸᱡᱚᱢ ᱞᱮᱠᱷᱟᱡ ᱱᱚᱰᱮ ᱟᱡ ᱨᱮᱭᱟᱜ ᱟᱲᱟᱝ ᱫᱚ ᱵᱟᱨ ᱨᱚᱠᱚᱢ ᱦᱩᱭᱩᱜ ᱠᱟᱱᱟ᱾ ᱪᱮᱛᱟᱱ ᱨᱮᱯᱮ ᱧᱮᱞ ᱫᱟᱲᱮ ᱛᱟᱵᱚᱱ ᱠᱟᱱ ᱡᱚᱜ ᱥᱟᱵᱟᱫ ᱨᱮᱭᱟᱜ ᱟᱡ ᱟᱠᱷᱚᱨ ᱨᱮᱭᱟᱜ ᱤᱱᱴᱟᱨᱱᱮᱥᱱᱟᱞ ᱯᱷᱳᱱᱮᱴᱤᱠ ᱟᱞᱯᱷᱟᱵᱮᱴ ᱨᱮᱭᱟᱜ ᱥᱚᱝᱠᱮᱛ ᱫᱚ ᱚᱱᱮ ᱧᱮᱞᱚᱜ ᱠᱟᱱ ᱥᱮᱨᱢᱟ ᱨᱚᱝ ᱟᱠᱷᱚᱨ ᱛᱮ ᱚᱞ ᱟᱠᱟᱱ ᱚᱱᱟ ᱠᱟᱱᱟ᱾ ᱟᱨ ᱞᱟᱛᱟᱨ ᱨᱮ ᱢᱮᱱᱟᱜ ᱜᱩᱨᱤᱡ ᱥᱟᱵᱟᱫ ᱨᱮᱭᱟᱜ ᱟᱡ ᱟᱠᱷᱚᱨ ᱨᱮᱭᱟᱜ ᱤᱱᱴᱟᱨᱱᱮᱥᱱᱟᱞ ᱯᱷᱳᱱᱮᱴᱤᱠ ᱥᱚᱝᱠᱮᱛ ᱫᱚ ᱚᱱᱮ ᱥᱮᱨᱢᱟ ᱨᱚᱝ ᱟᱠᱷᱚᱨ ᱛᱮ ᱚᱞ ᱟᱠᱟᱱ ᱚᱱᱟ ᱠᱟᱱ ᱜᱮᱭᱟ᱾ ᱛᱚᱵᱮ ᱵᱚᱱ ᱵᱩᱡᱷᱟᱹᱣ ᱫᱟᱲᱮᱭᱟᱜ ᱠᱟᱱᱟ, ᱟᱡ ᱨᱮᱭᱟᱜ ᱟᱲᱟᱝ ᱫᱚ ᱵᱟᱨᱭᱟ ᱟᱲᱟᱝ ᱢᱮᱱᱟᱜᱼᱟ᱾ ᱛᱚᱵᱮ ᱚᱱᱠᱟ ᱞᱮᱠᱟᱛᱮ ᱵᱚᱱ ᱵᱩᱡᱷᱟᱹᱣ ᱠᱮᱭᱟ, ᱚᱜ, ᱟᱡ, ᱤᱦ, ᱩᱫ, ᱚᱵ ᱨᱮᱭᱟᱜ ᱦᱚᱸ ᱚᱱᱠᱟ ᱜᱮ ᱵᱟᱨᱭᱟ ᱠᱟᱛᱮ ᱟᱲᱟᱝ ᱢᱮᱱᱟᱜᱼᱟ᱾ ᱠᱩᱠᱞᱤ ᱫᱚ ᱱᱚᱣᱟ ᱜᱮ ᱨᱟᱠᱟᱵ ᱠᱟᱱᱟ, ᱱᱚᱣᱟ ᱢᱚᱬᱮ ᱜᱚᱴᱟᱝ ᱟᱠᱷᱚᱨ ᱨᱮᱭᱟᱜ ᱟᱲᱟᱝ ᱫᱚ ᱵᱟᱨᱭᱟ ᱠᱟᱛᱮ ᱫᱚ ᱪᱮᱫᱟᱜ ᱢᱮᱱᱟᱜᱼᱟ? ᱠᱷᱚᱸᱫᱽᱨᱚᱝ ᱠᱟᱛᱮ ᱱᱚᱣᱟ ᱜᱮ ᱵᱩᱡᱷᱟᱹᱜ ᱠᱟᱱᱟ ᱡᱮ ᱚᱞ ᱪᱤᱠᱤ ᱨᱮᱭᱟᱜ ᱟᱠᱷᱚᱨ ᱫᱚ ᱠᱚᱢ ᱜᱮᱭᱟ᱾ ᱠᱚᱞᱮᱡᱽ ᱠᱩᱲᱤ ᱠᱚᱲᱟ ᱠᱚᱫᱚ ᱱᱚᱣᱟ ᱠᱚ ᱵᱩᱡᱷᱟᱹᱣ ᱫᱚᱠᱚ ᱵᱩᱡᱷᱟᱹᱣ ᱧᱟᱢ ᱠᱟᱜ ᱜᱮᱭᱟ, ᱢᱮᱱᱠᱷᱟᱱ ᱩᱱᱠᱩ ᱮᱠᱥᱯᱞᱮᱱ ᱵᱟᱠᱚ ᱫᱟᱲᱮᱭᱟᱜ ᱠᱟᱱᱟ᱾ ᱟᱫᱚ ᱦᱚᱸᱜᱼᱚ ᱱᱚᱣᱟ ᱠᱟᱨᱚᱱ ᱠᱟᱱ ᱜᱮᱭᱟ ᱱᱚᱣᱟ ᱚᱞᱪᱤᱠᱤ ᱨᱮᱭᱟᱜ ᱵᱤᱨᱩᱫᱷ ᱫᱚ᱾ ᱞᱮᱞᱦᱟ ᱦᱚᱲᱟᱜ ᱵᱤᱪᱟᱹᱨ ᱞᱮᱠᱟᱛᱮᱢ ᱢᱮᱱ ᱠᱮᱭᱟ, ᱟᱢ ᱫᱚ ᱵᱟᱨᱭᱟ ᱫᱚ ᱪᱮᱫᱟᱜ ᱮᱢ ᱧᱩᱛᱩᱢᱚᱜ ᱠᱟᱱᱟ? ᱱᱚᱰᱮ ᱫᱚ ᱡᱩᱫᱟᱹ ᱜᱮ ᱧᱩᱛᱩᱢᱮᱢ ᱞᱟᱹᱭᱟᱹᱧᱟ ᱟᱨ ᱦᱟᱱᱛᱮ ᱨᱮᱫᱚ ᱟᱨᱦᱚᱸ ᱡᱩᱫᱟᱹ ᱜᱮᱢ ᱞᱟᱹᱭᱟᱹᱧᱟ᱾ ᱱᱚᱝᱠᱟ ᱛᱮᱫᱚ ᱟᱢᱟᱜ ᱫᱚ ᱪᱮᱫ ᱩᱯᱨᱩᱢ ᱛᱟᱢ? ᱢᱟᱱᱚᱛᱟᱱ ᱠᱚ, ᱟᱯᱮ ᱴᱷᱮᱡ ᱱᱚᱣᱟ ᱜᱮ ᱱᱮᱦᱚᱨ ᱛᱟᱦᱮᱱ ᱠᱟᱱᱟ, ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ, ᱡᱮᱢᱚᱱ ᱡᱚᱛᱚ ᱦᱚᱲ ᱴᱷᱮᱡ᱾ ᱟᱸᱡᱚᱢ ᱠᱮᱫᱟ ᱵᱚᱱ, ᱟᱵᱚ ᱫᱚ ᱞᱮᱞᱦᱟ ᱟᱨ ᱱᱩᱠᱤᱱ ᱫᱚ ᱦᱩᱸᱥᱤᱭᱟᱨ᱾ ᱟᱨ ᱠᱚᱞᱮᱡᱽ ᱠᱚᱲᱟ ᱠᱩᱲᱤ ᱫᱚ ᱡᱚᱛᱚ ᱠᱚ ᱵᱟᱲᱟᱭᱮᱫ ᱜᱮᱭᱟ, ᱢᱮᱱᱠᱷᱟᱱ ᱟᱵᱚ ᱠᱚ ᱛᱟᱞᱟᱨᱮ ᱵᱟᱝ ᱠᱚ ᱮᱠᱥᱯᱞᱮᱱ ᱫᱟᱲᱮᱭᱟᱜ ᱠᱟᱱᱟ᱾ ᱪᱮᱫᱟᱜ ᱵᱟᱠᱚ ᱮᱠᱥᱯᱞᱮᱱ ᱫᱟ? ᱱᱩᱠᱤᱱ ᱫᱩᱸᱫᱷᱟ, ᱪᱚᱞᱚ, ᱪᱮᱫ ᱞᱮᱠᱟ ᱠᱤᱱ ᱮᱠᱥᱯᱞᱮᱱ ᱠᱮᱫᱟ, ᱚᱱᱟ ᱵᱮᱥ ᱴᱷᱤᱠ ᱵᱚᱱ ᱵᱟᱲᱟᱭᱟ᱾ ᱡᱟᱦᱟᱸᱭ ᱠᱚ ᱱᱤᱛ ᱦᱟᱹᱵᱤᱡ ᱯᱟᱥᱮᱡ ᱱᱚᱣᱟ ᱠᱚ ᱢᱟᱢᱞᱟ ᱨᱮ ᱱᱚᱣᱟ ᱢᱟᱱᱥᱤᱠᱛᱟ ᱱᱤᱝᱠᱟ ᱜᱮ ᱡᱷᱟᱹᱞᱤ ᱢᱮᱱᱟᱜ ᱵᱚᱣᱟ, ᱟᱫᱚ ᱱᱚᱣᱟ ᱵᱮᱥᱛᱮ ᱚᱠᱟ ᱞᱮᱠᱟ ᱦᱩᱭᱩᱜᱼᱟ, ᱚᱱᱟ ᱵᱚᱱ ᱵᱩᱡᱽ ᱴᱷᱤᱠᱟ᱾ ᱱᱚᱰᱮ ᱵᱚᱱ ᱧᱮᱞᱮᱜᱼᱟ, ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜᱽ ᱢᱮ᱾ ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜᱽ ᱢᱮ᱾ ᱜᱟᱹᱭ ᱜᱚᱲᱟ, ᱠᱟᱰᱟ ᱜᱚᱲᱟ, ᱜᱩᱨᱤᱡ ᱜᱮᱡ ᱢᱮ᱾ ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜᱽ ᱢᱮ, ᱜᱟᱹᱭ ᱜᱚᱲᱟ, ᱠᱟᱰᱟ ᱜᱚᱲᱟ, ᱜᱩᱨᱤᱡ ᱜᱮᱡ ᱢᱮ᱾ ᱱᱚᱰᱮ ᱵᱮᱥ ᱴᱷᱤᱠ ᱛᱮ ᱵᱚᱱ ᱵᱟᱲᱟᱭᱟ, ᱡᱟᱦᱟᱸᱭ ᱡᱩᱫᱤ ᱵᱚᱱ ᱢᱮᱛᱟᱭ ᱠᱟᱱᱟ, "ᱮ ᱢᱟᱹᱭ, ᱢᱟ ᱚᱱᱟ ᱨᱟᱪᱟ ᱡᱚᱜᱽ ᱢᱮᱥᱮ", ᱡᱚᱜᱽ ᱢᱮ, ᱡᱟᱦᱟᱸ ᱱᱚᱰᱮ ᱡᱚᱜᱽ, ᱚᱜ ᱡᱟᱦᱟᱸ ᱠᱮᱪᱮᱫ ᱟᱲᱟᱝ ᱠᱟᱱᱟ, ᱚᱱᱟ ᱜᱟ ᱵᱟᱱᱟᱣ ᱞᱟᱹᱜᱤᱫ ᱛᱮ ᱱᱚᱰᱮ ᱚᱦᱚᱫ ᱢᱮᱥᱟ ᱟᱠᱟᱱᱟ᱾ ᱚᱱᱟ ᱠᱷᱟᱹᱛᱤᱨ ᱛᱮ ᱱᱚᱰᱮ ᱫᱚᱵᱚᱱ ᱢᱮᱛᱟᱜᱼᱟ ᱡᱚᱜᱽ᱾ ᱢᱟ ᱵᱤᱴᱤ, ᱨᱟᱪᱟ ᱡᱚᱜ ᱠᱟᱜ ᱢᱮ᱾ ᱛᱚ ᱚᱱᱟ ᱴᱷᱮᱱ ᱡᱚᱜ, ᱡᱩᱫᱤ ᱡᱚᱜ ᱵᱚᱱ ᱢᱮᱱᱟ ᱠᱷᱟᱱ ᱱᱚᱰᱮ ᱚᱦᱚᱫ ᱵᱟᱝ ᱞᱟᱜᱟᱜᱼᱟ᱾ ᱟᱨ ᱡᱚᱜᱽ ᱢᱮ ᱢᱮᱱᱫᱚ ᱜᱟ ᱯᱩᱨᱟᱹᱢ ᱵᱟᱱᱟᱣ ᱞᱟᱹᱜᱤᱫ ᱚᱦᱚᱫ ᱞᱟᱜᱟᱜᱼᱟ᱾ ᱪᱟᱦᱮ ᱡᱟᱦᱟᱸᱭ ᱢᱮᱱᱟᱭ, "ᱦᱮᱸ ᱵᱟ, ᱨᱟᱪᱟᱧ ᱡᱚᱜ ᱮᱫᱟ, ᱨᱟᱪᱟᱧ ᱡᱚᱜ ᱮᱫᱟ", ᱛᱚ ᱱᱚᱰᱮ ᱨᱟᱪᱟᱧ ᱡᱚᱜ ᱮᱫᱟ ᱢᱮᱱᱫᱚ ᱚᱦᱚᱫ ᱵᱟᱝ ᱞᱟᱜᱟᱜᱼᱟ᱾ ᱡᱚᱜ ᱨᱮᱫᱚ ᱚᱦᱚᱫ ᱵᱟᱝ ᱞᱟᱜᱟᱜᱼᱟ, ᱢᱮᱱᱠᱷᱟᱱ ᱱᱚᱰᱮ ᱚᱦᱚᱫ ᱢᱮᱱᱟᱜᱼᱟ, ᱚᱱᱟ ᱠᱷᱟᱹᱛᱤᱨ ᱛᱮ ᱱᱚᱣᱟ ᱴᱷᱮᱱ ᱡᱚᱜᱽ ᱢᱮᱱᱟᱜᱼᱟ᱾ ᱫᱚᱥᱟᱨ ᱠᱟᱛᱷᱟ ᱱᱚᱰᱮ ᱡᱟᱦᱟᱸ ᱠᱤᱱ ᱢᱮᱱᱮᱜᱼᱟ ᱜᱩᱨᱤᱡ, ᱛᱚ ᱜᱩᱨᱤᱡ ᱵᱤᱞᱠᱩᱞ ᱱᱚᱰᱮ ᱜᱩᱨᱤᱡ ᱜᱮ ᱚᱞ ᱟᱠᱟᱱᱟ᱾ ᱡᱩᱫᱤ ᱱᱚᱣᱟ ᱴᱷᱮᱱ ᱚᱦᱚᱫ ᱞᱟᱜᱟᱣ ᱠᱚᱜ ᱠᱮᱭᱟ ᱱᱚᱣᱟᱴᱟᱜ, ᱢᱮᱱᱠᱷᱟᱱ ᱚᱸᱰᱮ ᱜᱩᱨᱤᱡᱽ᱾ ᱛᱚ ᱱᱩᱠᱤᱱ ᱫᱩᱸᱫᱷᱟ ᱡᱟᱦᱟᱸ ᱦᱚᱲ ᱠᱤᱱ ᱞᱟᱹᱭ ᱵᱟᱲᱟ ᱟᱠᱚ ᱠᱟᱱᱟ ᱜᱩᱨᱤᱡᱽ, ᱚᱠᱟ ᱴᱷᱮᱱ ᱚᱞ ᱟᱠᱟᱱᱟ ᱜᱩᱨᱤᱡᱽ? ᱱᱚᱰᱮ ᱢᱟ ᱜᱩᱨᱤᱡ᱾ ᱜᱟᱹᱭ ᱜᱚᱲᱟ ᱠᱟᱰᱟ ᱜᱚᱲᱟ ᱜᱩᱨᱤᱡ ᱜᱮᱡ ᱢᱮ᱾ ᱜᱩᱨᱤᱡ᱾ ᱱᱩᱠᱤᱱ ᱛᱚᱛᱷᱟ ᱟᱫ ᱥᱤᱠᱷᱩᱣᱟ ᱦᱚᱲ ᱠᱤᱱ ᱞᱟᱹᱭ ᱵᱟᱲᱟ ᱟᱠᱚ ᱠᱟᱱᱟ ᱜᱩᱨᱤᱡᱽ᱾ ᱫᱚᱥᱟᱨ ᱠᱟᱛᱷᱟ ᱜᱟᱛᱮ ᱠᱚ, ᱡᱟᱦᱟᱸ ᱱᱚᱣᱟᱴᱟᱜ, ᱱᱚᱣᱟᱴᱟᱜ ᱠᱤᱱ ᱢᱮᱱᱮᱜᱼᱟ, ᱟᱡ ᱠᱟᱱᱟᱭ, ᱟᱡ ᱫᱚ ᱵᱟᱝ ᱠᱟᱱᱟ, ᱟᱡ ᱠᱟᱱᱟᱭ᱾ ᱤᱱᱟᱹ ᱛᱟᱭᱚᱢ ᱟᱨᱦᱚᱸ ᱱᱚᱣᱟᱴᱟᱜ ᱟᱡ ᱠᱟᱱᱟᱭ, ᱚᱱᱟ ᱠᱷᱟᱹᱛᱤᱨ ᱜᱩᱨᱤᱡ᱾ ᱱᱚᱣᱟ ᱴᱷᱮᱱ ᱚᱦᱚᱫ ᱱᱚᱰᱮ ᱵᱟᱹᱱᱩᱜᱼᱟ, ᱵᱟᱲᱟᱭᱮᱫ ᱜᱮᱭᱟᱵᱚᱱ, ᱚᱦᱚᱫ ᱱᱚᱰᱮ ᱵᱟᱹᱱᱩᱜᱼᱟ, ᱚᱱᱟ ᱠᱷᱟᱹᱛᱤᱨ ᱜᱩᱨᱤᱡ, ᱜᱩᱨᱤᱡᱽ ᱫᱚ ᱵᱟᱝ᱾ ᱚᱦᱚᱫ ᱡᱩᱫᱤ ᱱᱚᱰᱮ ᱱᱚᱣᱟ ᱡᱚᱜᱽ, ᱡᱟᱦᱟᱸ ᱚᱦᱚᱫ ᱢᱮᱱᱟᱜᱼᱟ, ᱛᱚ ᱡᱚᱜᱽ ᱢᱮᱱᱟᱜᱼᱟ, ᱟᱨ ᱚᱦᱚᱫ ᱵᱟᱝ ᱛᱟᱦᱮᱸ ᱠᱚᱜ ᱠᱮᱭᱟ, ᱛᱚ ᱡᱚᱜ ᱦᱩᱭ ᱠᱚᱜ ᱠᱮᱭᱟ ᱱᱚᱣᱟ ᱴᱷᱮᱱ, ᱛᱚ ᱱᱚᱣᱟ ᱫᱚ ᱡᱚᱜᱽ ᱠᱟᱱᱟ᱾ ᱨᱟᱪᱟ ᱡᱚᱜᱽ ᱢᱮ, ᱨᱟᱪᱟ ᱡᱚᱜᱽ ᱢᱮ, ᱨᱟᱪᱟ ᱡᱚᱜ ᱢᱮ, ᱚᱱᱠᱟ ᱛᱚ ᱵᱟᱝ ᱵᱚᱱ ᱢᱮᱱᱮᱜᱼᱟ᱾ ᱥᱮᱱᱴᱮᱱᱥ ᱚᱠᱟ ᱞᱮᱠᱟᱭ ᱠᱷᱚᱡᱚᱜ ᱠᱟᱱᱟᱭ, ᱟᱹᱲᱟᱹ ᱚᱠᱟ ᱞᱮᱠᱟᱛᱮ ᱟᱹᱭᱟᱹᱛᱮ ᱵᱟᱱᱟᱣᱟᱭ, ᱚᱱᱟ ᱜᱮᱵᱚᱱ ᱢᱮᱱᱟ, ᱮ ᱢᱟᱹᱭ, ᱨᱟᱪᱟ ᱡᱚᱜᱽ ᱢᱮ ᱥᱮ, ᱨᱟᱪᱟ ᱡᱚᱜ ᱜᱚᱜ ᱠᱟᱜ ᱢᱮ, ᱦᱳᱭ ᱵᱟ, ᱨᱟᱪᱟᱧ ᱡᱚᱜ ᱮᱫᱟ᱾ ᱛᱚ ᱚᱱᱟ ᱴᱷᱮᱱ ᱚᱦᱚᱫ ᱵᱟᱹᱱᱩᱜᱼᱟ᱾ ᱱᱚᱣᱟ ᱴᱷᱮᱱ ᱡᱟᱦᱟᱸ ᱱᱩᱭ ᱟᱡ ᱠᱟᱱ ᱜᱮᱭᱟᱭ, ᱦᱟᱱᱟ ᱟᱲᱮ ᱦᱚᱸ ᱟᱡ ᱠᱟᱱ ᱜᱮᱭᱟᱭ᱾ ᱱᱚᱣᱟ ᱟᱵᱚ ᱵᱚᱱ ᱧᱮᱞᱟ ᱵᱮᱥ ᱴᱷᱤᱠ ᱛᱮ, ᱡᱟᱦᱟᱸ ᱱᱩᱭ ᱟᱡ ᱮᱦᱚᱵ ᱨᱮ ᱦᱮᱱᱟᱭᱟ ᱟᱨ ᱱᱩᱭ ᱟᱡ ᱢᱩᱪᱟᱹᱫ ᱨᱮ ᱢᱮᱱᱟᱭᱟ᱾ ᱢᱤᱫᱴᱟᱝ ᱫᱚ ᱢᱩᱪᱟᱹᱫ ᱨᱮ ᱢᱮᱱᱟᱭᱟ ᱟᱨ ᱢᱤᱫᱴᱟᱝ ᱟᱡ ᱫᱚ ᱮᱦᱚᱵ ᱨᱮ ᱢᱮᱱᱟᱭᱟ᱾ ᱱᱩᱠᱤᱱ ᱴᱚᱭᱟ ᱥᱮ ᱛᱚᱛᱷᱟ ᱦᱚᱲ ᱱᱚᱣᱟ ᱵᱟᱹᱠᱤᱱ ᱵᱩᱡᱷᱟᱹᱣ ᱫᱟᱲᱮᱭᱟᱜ ᱠᱟᱱᱟ, ᱡᱟᱦᱟᱸᱭ ᱢᱩᱪᱟᱹᱫ ᱨᱮ ᱛᱟᱦᱮᱱᱟᱭ ᱩᱱᱤᱭᱟᱜ ᱪᱮᱫ ᱵᱷᱮᱞᱩ ᱢᱮᱱᱟᱜᱼᱟ ᱟᱨ ᱮᱦᱚᱵ ᱨᱮ ᱛᱟᱦᱮᱱᱟᱭ ᱩᱱᱤᱭᱟᱜ ᱵᱷᱮᱞᱩ ᱪᱮᱫ ᱢᱮᱱᱟᱜᱼᱟ᱾ ᱟᱵᱚ ᱵᱚᱱ ᱵᱟᱲᱟᱭ ᱫᱟ ᱜᱟᱛᱮ ᱠᱚ, ᱡᱟᱦᱟᱸᱭ ᱢᱮᱛᱷᱮᱢᱮᱴᱤᱠ ᱵᱚᱱ ᱵᱟᱲᱟᱭᱟ, ᱡᱩᱫᱤ ᱡᱟᱦᱟᱱᱟᱜ ᱟᱝᱠ ᱠᱷᱚᱡ ᱞᱟᱦᱟ ᱮᱦᱚᱵ ᱨᱮ ᱡᱩᱫᱤ ᱥᱩᱱᱱᱚ, ᱢᱮᱱᱫᱚ 0 ᱛᱟᱦᱮᱱᱟ, 0 1 ᱢᱮᱱᱟᱜᱼᱟ, ᱛᱚ ᱚᱱᱟ ᱫᱚ ᱚᱱᱞᱤ 1 ᱜᱮ ᱞᱮᱠᱷᱟᱜ ᱟᱭ᱾ ᱡᱩᱫᱤ 1 ᱛᱟᱭᱚᱢ ᱥᱮᱫ 0ᱭ ᱛᱟᱦᱮᱱᱟᱭ, ᱢᱮᱱᱠᱷᱟᱡ ᱩᱱᱤ ᱫᱚ 10 ᱥᱮ 10 ᱮ ᱞᱮᱠᱷᱟᱜ ᱟᱭ᱾ ᱢᱮᱱᱠᱷᱟᱱ ᱱᱩᱠᱤᱱ ᱛᱚᱛᱷᱟ ᱫᱚ ᱪᱮᱫ ᱠᱤᱱ ᱥᱚᱢᱡᱷᱟᱣᱮᱫ ᱵᱚᱱᱟ? ᱥᱚᱢᱟᱱᱮ ᱢᱮᱛᱟᱜ ᱠᱟᱱᱟᱭ᱾ ᱫᱚᱥᱟᱨ ᱠᱟᱛᱷᱟ ᱜᱟᱛᱮ ᱠᱚ, ᱡᱟᱦᱟᱸ ᱱᱚᱰᱮ ᱜᱩᱨᱤᱡ ᱟᱨ ᱱᱚᱰᱮ ᱡᱚᱜᱽ, ᱡᱚᱜᱽ ᱨᱮ ᱦᱮᱱᱟᱜᱼᱟ, ᱮᱦᱚᱵ ᱨᱮ ᱟᱡ ᱢᱮᱱᱟᱜᱼᱟ, ᱟᱨ ᱱᱚᱣᱟ ᱞᱟᱛᱟᱨ ᱜᱩᱨᱤᱡ ᱨᱮ ᱡᱟᱦᱟᱸ ᱱᱩᱭ ᱢᱩᱪᱟᱹᱫ ᱨᱮ ᱢᱮᱱᱟᱭᱟ ᱟᱨ ᱱᱚᱰᱮ ᱮᱦᱚᱵ ᱨᱮ ᱢᱮᱱᱟᱭᱟ᱾ ᱛᱚ ᱫᱮᱞᱟ ᱚᱞ ᱪᱤᱠᱤ ᱵᱚᱨᱱ ᱢᱟᱞᱟ ᱨᱮᱵᱚᱱ ᱥᱮᱱᱚᱜᱼᱟ᱾ ᱵᱚᱨᱱ ᱯᱚᱨᱤᱪᱚᱭ ᱨᱮᱵᱚᱱ ᱪᱟᱞᱟᱜ ᱠᱟᱱᱟ᱾ ᱚᱞ ᱪᱤᱠᱤ ᱞᱮᱴᱟᱨ, ᱡᱟᱦᱟᱸ ᱫᱚ ᱢᱤᱫ ᱜᱚᱴᱟᱝ ᱵᱚᱨᱱ ᱠᱟᱱᱟ, ᱡᱟᱦᱟᱸ ᱱᱚᱰᱮ ᱪᱮᱛᱟᱱ ᱠᱷᱚᱱ ᱱᱚᱣᱟ ᱟᱲᱮ, ᱱᱩᱠᱩ ᱠᱚᱫᱚ ᱨᱟᱦᱟ ᱟᱲᱟᱝ ᱠᱟᱱᱟ ᱠᱚ, ᱡᱟᱦᱟᱱᱟᱜ ᱥᱮᱨᱮᱧ ᱠᱚᱨᱮ ᱵᱚᱱ ᱨᱟᱦᱟᱭᱮᱜᱼᱟ᱾ ᱨᱟᱹᱦᱤ ᱪᱟᱹᱣᱰᱟᱞ ᱛᱮ, ᱟᱵᱚ ᱡᱟᱦᱟᱸ ᱵᱚᱱ ᱢᱮᱱᱮᱜᱼᱟ, ᱡᱟᱦᱟᱱᱟᱜ ᱥᱮᱨᱮᱧ ᱫᱩᱨᱟᱝ ᱮᱢᱟᱱ ᱠᱚᱨᱮ ᱦᱚᱸ ᱡᱟᱦᱟᱸ ᱵᱚᱱ ᱨᱟᱦᱟ ᱟᱜ ᱠᱟᱱᱟ, ᱚᱱᱟ ᱫᱚᱵᱚᱱ ᱢᱮᱛᱟᱜᱼᱟ ᱨᱟᱦᱟ ᱟᱲᱟᱝ᱾ ᱵᱩᱡᱷᱟᱹᱣ ᱥᱮ? ᱤᱱᱟᱹ ᱛᱟᱭᱚᱢ ᱱᱚᱣᱟ ᱠᱷᱚᱡ ᱡᱟᱦᱟᱸ ᱡᱚᱡᱚᱢ ᱛᱤ ᱯᱟᱦᱴᱟ ᱥᱮᱫ ᱫᱚᱵᱚᱱ ᱢᱮᱛᱟᱜᱼᱟ ᱠᱮᱪᱮᱫ ᱟᱲᱟᱝ᱾ ᱯᱩᱱ ᱛᱷᱟᱨ ᱨᱮ ᱢᱮᱱᱟᱜᱼᱟ᱾ ᱟᱨ ᱨᱟᱦᱟ ᱟᱲᱟᱝ ᱞᱟᱜᱟᱛᱮ ᱢᱚᱬᱮ ᱛᱷᱟᱨ ᱨᱮ ᱢᱮᱱᱟᱜᱼᱟ᱾ ᱢᱮᱱᱠᱷᱟᱱ ᱡᱟᱦᱟᱸ ᱱᱩᱠᱩ ᱫᱚ ᱠᱮᱪᱮᱫ ᱟᱲᱟᱝ ᱠᱟᱱᱟ ᱠᱚ᱾ ᱟᱨ ᱱᱩᱠᱩ ᱠᱮᱪᱮᱫ ᱟᱲᱟᱝ ᱫᱚ ᱡᱮᱞᱮᱠᱟ ᱱᱩᱭ ᱵᱚᱱ ᱪᱮᱛᱟᱱᱤᱡ ᱵᱚᱱ ᱢᱮᱛᱟᱭᱟ ᱚᱜ᱾ ᱚᱜ ᱫᱚ ᱵᱟᱝ, ᱡᱟᱦᱟᱸᱭ ᱚᱜ ᱯᱮ, ᱜᱟ ᱯᱮ ᱢᱮᱛᱟᱜ ᱠᱟᱱᱟ ᱚᱜ, ᱜᱟᱞᱟᱛ ᱠᱟᱱᱟ, ᱚᱜ᱾ ᱤᱱᱟᱹ ᱞᱟᱛᱟᱨᱤᱡ ᱱᱩᱭ ᱫᱚ ᱟᱡ, ᱤᱦ, ᱩᱫ᱾ ᱤᱱᱟᱹ ᱛᱟᱭᱚᱢ ᱞᱟᱛᱟᱨ ᱩᱛᱟᱹᱨᱤᱡ ᱚᱵ᱾ ᱱᱩᱭ ᱫᱚ, ᱱᱩᱠᱩ ᱠᱚ ᱛᱟᱭᱚᱢ ᱥᱮᱫ, ᱞᱟᱦᱟ ᱥᱮᱫ ᱫᱚ ᱵᱟᱝ, ᱛᱟᱭᱚᱢ ᱥᱮᱫ ᱡᱩᱫᱤ ᱚᱦᱚᱫᱮ ᱞᱟᱜᱟᱜᱼᱟᱭ, ᱮᱱᱟᱝ ᱚᱦᱚᱫ ᱵᱚᱱ ᱧᱮᱞ ᱠᱮᱜᱼᱟ, ᱩᱱᱤ ᱚᱦᱚᱫᱮ ᱞᱟᱜᱟᱣ ᱞᱮᱱᱠᱷᱟᱡ ᱚᱱᱟ ᱟᱹᱲᱟᱹ ᱫᱚ ᱯᱩᱨᱟᱹᱣ ᱦᱚᱪᱚᱭᱟᱭ᱾ ᱡᱮᱞᱮᱠᱟ ᱵᱚᱱ ᱢᱮᱱᱟ ᱜᱮᱫ, ᱚᱱᱟᱨᱮ ᱚᱦᱚᱫ ᱞᱟᱜᱟᱜᱼᱟ ᱠᱷᱟᱡ ᱜᱮᱡ᱾ ᱜᱩᱨᱤᱡ, ᱡᱩᱫᱤ ᱜᱩᱨᱤᱡ, ᱦᱟᱱᱟ ᱨᱮᱵᱚᱱ ᱧᱮᱞ ᱠᱮᱜᱼᱟ ᱮᱱᱟᱝ ᱨᱮ, ᱱᱚᱣᱟ ᱴᱷᱮᱱ ᱱᱟᱦᱟᱜ ᱜᱩᱨᱤᱡ, ᱜᱩᱨᱤᱡ᱾ ᱜᱟᱛᱮ ᱠᱚ, ᱱᱚᱣᱟ ᱵᱚᱱ ᱧᱮᱞᱮᱜᱼᱟ᱾ ᱱᱚᱜᱼᱚᱭ ᱱᱚᱣᱟ ᱢᱩᱪᱟᱹᱫ ᱨᱮ ᱦᱮᱱᱟᱜᱼᱟ, ᱚᱦᱚᱫ ᱵᱟᱹᱱᱩᱜ ᱛᱮ ᱜᱩᱨᱤᱡ, ᱟᱨ ᱱᱚᱣᱟ ᱫᱚ ᱡᱳᱜᱽ᱾ ᱪᱮᱫᱟᱜ ᱡᱮ ᱡᱟᱦᱟᱸᱭ ᱟᱡ ᱠᱟᱱᱟ, ᱡᱟᱦᱟᱸ ᱱᱚᱣᱟ ᱟᱡ ᱠᱟᱱᱟᱭ, ᱤᱱᱟᱹ ᱛᱟᱭᱚᱢ ᱚ ᱢᱮᱱᱟᱜᱼᱟ, ᱚᱱᱟ ᱠᱷᱟᱹᱛᱤᱨ ᱛᱮ ᱯᱩᱨᱟᱹ ᱯᱩᱨᱤ ᱡᱚᱭ ᱵᱟᱱᱟᱣ ᱠᱮᱫᱮᱭᱟᱭ᱾ ᱠᱟᱦᱮ ᱠᱤ ᱟᱡ ᱛᱟᱭᱚᱢ ᱥᱮᱫ ᱦᱚᱸ ᱚ ᱢᱮᱱᱟᱭᱟ, ᱚᱱᱟ ᱠᱷᱟᱹᱛᱤᱨ ᱛᱮ ᱡᱚ, ᱪᱮᱫ? ᱡᱚ᱾ ᱡᱩᱫᱤ ᱵᱟᱨᱭᱟ ᱟᱹᱲᱟᱹ ᱮᱠᱟᱭ ᱜᱮ ᱛᱟᱦᱮᱱᱟ, ᱛᱚ ᱡᱚ, ᱪᱮᱫ? ᱫᱟᱨᱮ ᱠᱚᱨᱮᱱᱟᱜ ᱡᱚ᱾ ᱱᱚᱰᱮ ᱜᱟ, ᱛᱚ ᱦᱩᱭᱱᱟ ᱡᱳᱜᱽ᱾ ᱵᱩᱡᱷᱟᱹᱣ ᱮᱱᱟ? ᱫᱚᱥᱟᱨ ᱪᱤᱡᱽ ᱦᱮᱱᱟᱜᱼᱟ ᱞᱟᱛᱟᱨ ᱨᱮ ᱜᱩᱨᱤᱡ, ᱜᱩᱨᱤᱡ᱾ ᱛᱚ ᱱᱚᱣᱟ ᱴᱷᱮᱱ ᱩᱱᱠᱤᱱ ᱚᱱᱟ ᱜᱮ ᱵᱟᱹᱠᱤᱱ ᱵᱟᱲᱟᱭ ᱫᱟᱲᱮ ᱟᱠᱟᱫᱼᱟ, ᱚᱦᱚᱫ ᱚᱠᱟᱨᱮ ᱞᱟᱜᱟᱜᱼᱟ, ᱨᱟᱦᱟ ᱟᱲᱟᱝ ᱨᱮᱠᱚ ᱞᱟᱜᱟᱣᱟ ᱥᱮ ᱠᱮᱪᱮᱫ ᱟᱲᱟᱝ ᱨᱮᱠᱚ ᱞᱟᱜᱟᱣᱟ ᱥᱮ ᱛᱟᱹᱯᱩᱜ ᱟᱲᱟᱝ ᱨᱮᱠᱚ ᱞᱟᱜᱟᱣᱟ᱾ ᱵᱮᱥ ᱴᱷᱤᱠ ᱛᱮ ᱵᱟᱲᱟᱭ ᱵᱮᱱ, ᱛᱚᱵᱮ ᱜᱮ ᱟᱯᱮ ᱠᱚᱴᱷᱮᱱ ᱡᱟᱦᱟᱸᱭ ᱠᱚᱯᱮ ᱵᱤᱨᱳᱫᱮᱜᱼᱟ, ᱱᱚᱣᱟ ᱵᱷᱤᱰᱤᱭᱳ ᱛᱟᱞᱟᱛᱤᱧ ᱢᱮᱛᱟ ᱟᱯᱮ ᱠᱟᱱᱟ, ᱵᱮᱥ ᱴᱷᱤᱠ ᱛᱮ ᱚᱞ ᱪᱤᱠᱤ ᱚᱫᱷᱭᱟᱱ ᱯᱮ᱾ ᱟᱨ ᱱᱤᱝᱠᱟ ᱜᱮᱵᱚᱱ ᱞᱟᱹᱭ ᱞᱟᱹᱯᱟᱹᱭᱚᱜᱼᱟ᱾ ᱢᱟ ᱮᱱᱠᱷᱟᱡ ᱡᱚᱛᱚ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱚᱞ ᱪᱤᱠᱤ ᱥᱟᱯᱳᱨᱴᱟᱱ ᱜᱟᱛᱮ ᱠᱚ ᱢᱮᱱᱟᱜ ᱯᱮᱭᱟ, ᱠᱟᱹᱢᱤ ᱦᱩᱭᱩᱜ ᱠᱟᱱ ᱜᱮᱭᱟ᱾ ᱟᱨ ᱡᱟᱦᱟᱸ ᱛᱤᱱᱟᱹᱜ ᱜᱮ ᱟᱵᱚ ᱟᱛᱳ ᱨᱮᱱ ᱢᱟᱹᱡᱷᱤ ᱢᱚᱬᱮ ᱦᱚᱲ ᱠᱚ ᱢᱮᱱᱟᱜ ᱠᱚ ᱛᱟᱵᱚᱣᱟ, ᱡᱟᱦᱟᱸ ᱛᱤᱱᱟᱹᱜ ᱜᱮ ᱟᱵᱚ ᱵᱚᱱ ᱧᱮᱞᱮᱫ ᱠᱚᱣᱟ, ᱡᱟᱦᱟᱸᱭ ᱚᱞ ᱪᱤᱠᱤ ᱵᱟᱝ ᱠᱚ ᱵᱟᱲᱟᱭᱮᱫ ᱛᱟᱵᱚᱣᱟ, ᱛᱚ ᱟᱛᱳ ᱫᱟᱬᱟ ᱠᱟᱛᱮ ᱜᱟᱱ ᱢᱟᱹᱱ ᱦᱚᱲ ᱠᱚ, ᱢᱟᱹᱱ ᱢᱟᱹᱦᱩᱛᱟᱱ ᱦᱚᱲ ᱠᱚ, ᱞᱟᱥᱮᱨ ᱦᱟᱛᱟᱝᱟᱱ ᱦᱚᱲ ᱠᱚ, ᱡᱟᱦᱟᱸᱭ ᱚᱞ ᱪᱤᱠᱤ ᱱᱤᱛᱚᱜ ᱦᱟᱹᱵᱤᱡ ᱟᱵᱚᱨᱮᱱ ᱵᱟᱝ ᱠᱚ ᱵᱟᱲᱟᱭᱮᱜᱼᱟ, ᱩᱱᱠᱩ ᱠᱚᱴᱷᱮᱱ ᱪᱟᱞᱟᱣ ᱪᱟᱞᱟᱣ ᱛᱮ ᱯᱚᱛᱚᱵ, ᱩᱱᱠᱩ ᱨᱟᱹᱥᱠᱟᱹ ᱛᱤᱧ ᱥᱚᱢᱢᱟᱱᱤᱛ ᱠᱚᱣᱟ ᱯᱚᱛᱚᱵ ᱛᱮ, ᱟᱨ ᱱᱚᱣᱟ ᱯᱚᱛᱚᱵ ᱯᱩᱛᱷᱤ ᱠᱚ ᱯᱟᱲᱦᱟᱜᱼᱟ ᱟᱨ ᱚᱞ ᱪᱤᱠᱤ ᱠᱚ ᱥᱮᱪᱮᱫᱚᱜᱼᱟ᱾ ᱢᱟ ᱮᱱᱠᱷᱟᱡ ᱟᱯᱮ ᱠᱚᱴᱷᱮᱱ ᱱᱮᱦᱚᱨ ᱢᱮᱱᱟᱜᱼᱟ, ᱡᱟᱦᱟᱸ ᱛᱤᱱᱟᱹᱜ ᱚᱞ ᱪᱤᱠᱤ ᱥᱚᱢᱚᱨᱛᱷᱚᱠ ᱴᱷᱮᱱ ᱰᱤᱥᱠᱨᱤᱯᱥᱚᱱ ᱨᱮ ᱢᱮᱱᱟᱜ ᱡᱟᱦᱟᱸ ᱛᱤᱱᱟᱹᱜ ᱜᱮ ᱛᱟᱱ, ᱢᱟᱱ, ᱫᱷᱟᱱ, ᱢᱮᱱᱫᱚ ᱨᱚᱲ ᱠᱟᱛᱮ ᱦᱚᱸ, ᱚᱞ ᱠᱟᱛᱮ ᱦᱚᱸ, ᱟᱨ ᱠᱟᱹᱣᱰᱤ ᱜᱚᱲᱚ ᱛᱮᱦᱚᱸ ᱰᱤᱥᱠᱨᱤᱯᱥᱚᱱ ᱨᱮ ᱱᱚᱢᱵᱚᱨ ᱠᱚ ᱮᱢ ᱟᱠᱟᱱᱟ᱾ ᱟᱯᱮ ᱠᱟᱹᱣᱰᱤ ᱜᱚᱲᱚ ᱛᱮᱦᱚᱸ ᱮᱢᱤᱧ ᱯᱮ᱾ ᱟᱨ ᱱᱚᱣᱟ ᱠᱚ ᱯᱚᱛᱚᱵ ᱠᱚᱢ ᱥᱮ ᱠᱚᱢ ᱱᱤᱛᱚᱜ 10,000 ᱯᱤᱥ ᱤᱢᱯᱨᱮᱥᱚᱱ ᱪᱷᱟᱯᱟ ᱚᱰᱚᱠ ᱠᱟᱛᱮ, ᱱᱚᱣᱟ ᱠᱚ ᱪᱷᱟᱯᱟ ᱦᱚᱪᱚ ᱠᱟᱛᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱨᱮᱱ ᱜᱚᱲᱚᱢ ᱠᱚᱲᱟ ᱢᱟᱱᱚᱛᱟᱱ ᱪᱩᱱᱤᱭᱟᱱ ᱢᱩᱨᱢᱩ ᱟᱨ ᱵᱷᱤᱢᱣᱟᱨ ᱢᱩᱨᱢᱩ ᱜᱚᱢᱠᱮ ᱴᱷᱮᱱ ᱱᱮᱦᱚᱨ ᱢᱮᱱᱟᱜᱼᱟ, ᱱᱚᱣᱟ ᱯᱩᱛᱷᱤ ᱚᱞ ᱪᱮᱢᱮᱫ ᱯᱚᱛᱚᱵ ᱟᱵᱚ ᱡᱟᱦᱟᱸ ᱛᱤᱱᱟᱹᱜ ᱜᱮ ᱡᱷᱟᱲᱠᱷᱚᱸᱰ ᱯᱚᱱᱚᱛ ᱨᱮ ᱱᱚᱰᱮ ᱡᱟᱦᱟᱸᱭ ᱠᱚ ᱚᱞ ᱪᱤᱠᱤ ᱵᱟᱠᱚ ᱵᱟᱲᱟᱭᱮᱫ ᱛᱟᱵᱚᱣᱟ, ᱩᱱᱠᱩ ᱠᱚᱴᱷᱮᱱ ᱱᱚᱣᱟ ᱥᱟᱸᱫᱮᱥ ᱜᱤᱨᱟᱹᱧ ᱤᱫᱤᱭᱟ, ᱡᱮᱢᱚᱱ ᱱᱚᱣᱟ ᱞᱟᱹᱜᱤᱫ ᱤᱧ ᱚᱛᱷᱚᱨᱤᱴᱤ ᱟᱵᱮᱱ ᱥᱮᱫ ᱠᱷᱚᱡ ᱠᱷᱚᱡᱚᱜᱼᱟ᱾ ᱢᱟ ᱮᱱᱠᱷᱟᱡ ᱱᱚᱣᱟ ᱠᱟᱹᱢᱤ ᱦᱚᱨᱟ ᱛᱮᱦᱮᱧ ᱠᱷᱚᱡ ᱜᱤᱧ ᱮᱦᱚᱵ ᱩᱛᱟᱹᱨ ᱟᱠᱟᱫᱼᱟ᱾ ᱟᱨ ᱡᱟᱦᱟᱸ ᱛᱤᱱᱟᱹᱜ ᱞᱟᱛᱟᱨ ᱱᱚᱣᱟ ᱰᱤᱥᱠᱨᱤᱯᱥᱚᱱ ᱨᱮ ᱢᱮᱱᱟᱜᱼᱟ, ᱯᱷᱟᱱᱰ ᱨᱮᱭᱟᱜ ᱫᱚᱨᱠᱟᱨ ᱢᱮᱱᱟᱜᱼᱟ, ᱯᱷᱟᱱᱰᱤᱝ ᱞᱮᱠᱟᱛᱮ ᱜᱚᱲᱚ ᱦᱤᱧ ᱛᱟᱵᱚᱱ ᱯᱮ᱾ ᱟᱨ ᱡᱮᱢᱚᱱ ᱱᱚᱣᱟ ᱟᱹᱨᱥᱤ ᱟᱦᱞᱟ ᱤᱭᱩᱴᱩᱵᱽ ᱪᱮᱱᱮᱞ ᱡᱟᱹᱥᱛᱤ ᱠᱷᱚᱱ ᱡᱟᱹᱥᱛᱤ ᱜᱚᱲᱚᱜ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱯᱟᱨᱴᱤᱥᱤᱯᱮᱴ ᱥᱟᱱᱟᱭᱮᱫ ᱵᱚᱱᱟ, ᱩᱱᱠᱩ ᱱᱚᱣᱟ ᱡᱚᱭᱮᱱ ᱵᱟᱴᱚᱱ ᱢᱮᱱᱟᱜᱼᱟ, ᱡᱚᱭᱮᱱ ᱛᱟᱵᱚᱱ ᱯᱮ᱾ ᱟᱨ ᱟᱹᱨᱥᱤ ᱟᱦᱞᱟ ᱥᱮ ᱤᱧ ᱜᱚᱲᱚ ᱦᱤᱧ ᱛᱟᱵᱚᱱ ᱯᱮ, ᱤᱧᱟᱹᱜ ᱴᱤᱢ ᱨᱮᱱ ᱦᱚᱲ ᱡᱮᱢᱚᱱ ᱟᱞᱮ ᱞᱮ ᱫᱟᱬᱟ ᱫᱟᱲᱮᱭᱟᱜᱼᱟ᱾ ᱢᱟ ᱮᱱᱠᱷᱟᱡ ᱚᱞ ᱪᱤᱠᱤ ᱫᱚᱨᱚᱫᱤᱭᱟ, ᱟᱵᱚᱣᱟᱜ ᱥᱟᱱᱛᱟᱲ ᱯᱟᱹᱨᱥᱤ ᱞᱟᱦᱟᱱᱛᱤ ᱞᱟᱹᱜᱤᱫ ᱤᱧ ᱠᱟᱹᱢᱤ ᱦᱚᱨᱟ ᱨᱤᱧ ᱟᱬᱜᱚ ᱟᱠᱟᱱ ᱛᱟᱵᱚᱣᱟ᱾ ᱥᱟᱱᱟᱢ ᱠᱚ ᱜᱚᱲᱚ ᱮᱢᱤᱧ ᱛᱟᱵᱚᱱ ᱯᱮ᱾ ᱢᱟ ᱮᱱᱠᱷᱟᱡ ᱟᱯᱮ ᱴᱷᱮᱡ ᱱᱮᱦᱚᱨ ᱛᱟᱦᱮᱸᱭᱮᱱᱟ, ᱜᱚᱲᱚ ᱡᱮᱢᱚᱱ ᱯᱮ ᱮᱢᱟᱹᱧᱟ᱾ ᱡᱚᱦᱟᱨ᱾